ᱯᱩᱨᱟᱹ ᱠᱚ ᱮᱲᱮ ᱜᱮᱭᱟ ᱟᱵᱚᱨᱮᱱ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱟᱭᱳ, ᱞᱤᱴᱟᱹ ᱠᱚ, ᱢᱚᱬᱮ ᱠᱚ, ᱛᱩᱨᱩᱭ ᱠᱚ ᱟᱨ ᱚᱲᱟᱜ ᱵᱚᱸᱜᱟ, ᱜᱚᱲᱟ ᱵᱚᱸᱜᱟ, ᱴᱟᱺᱰᱤ ᱵᱚᱸᱜᱟ, ᱱᱩᱠᱩ ᱫᱚ ᱯᱩᱨᱟᱹ ᱠᱷᱟᱹᱞᱤ ᱜᱮᱭᱟ ᱠᱚ, ᱵᱮᱠᱟᱨ ᱜᱮᱭᱟ ᱠᱚ᱾ ᱡᱟᱦᱟᱸ ᱜᱮ ᱡᱟᱦᱟᱱᱟᱜ ᱯᱮ ᱢᱮᱱ, ᱠᱟᱛᱷᱟ ᱱᱚᱣᱟ ᱜᱮ ᱥᱟᱹᱨᱤᱭᱟ᱾ ᱡᱟᱦᱟᱸ ᱛᱤᱱᱟᱹᱜ ᱜᱮᱯᱮ ᱜᱤᱡᱽᱨᱟᱜ, ᱠᱟᱛᱷᱟ ᱱᱚᱣᱟ ᱜᱮ ᱥᱟᱹᱨᱤᱭᱟ᱾ ᱱᱩᱠᱩ ᱟᱵᱚᱨᱮᱱ ᱵᱚᱸᱜᱟ ᱵᱩᱨᱩ ᱵᱟᱝ ᱪᱟᱞᱟᱱ ᱦᱤᱥᱟᱹ ᱱᱚᱡᱚᱨ ᱟᱦᱟ ᱯᱨᱤᱛᱷᱤᱵᱤ ᱫᱚᱥ ᱠᱚᱨᱮ ᱠᱷᱚᱱ ᱦᱚᱸ ᱵᱟᱝ ᱠᱚ ᱵᱟᱧᱪᱟᱣ ᱫᱟᱲᱮᱭᱟᱵᱚᱱ ᱠᱟᱱᱟ᱾ ᱚᱱᱟᱛᱮ ᱠᱷᱮᱨᱣᱟᱲ ᱠᱚ ᱦᱟᱸᱰᱮ ᱱᱟᱰᱮ ᱯᱮ ᱪᱮᱞᱟ ᱟᱠᱟᱱᱟ, ᱦᱟᱱᱟ ᱱᱟᱣᱟ ᱫᱷᱚᱨᱚᱢ ᱯᱮ ᱥᱟᱵ ᱟᱠᱟᱫᱼᱟ ᱟᱨ ᱦᱟᱹᱱᱤ ᱱᱟᱹᱭ ᱯᱮ ᱚᱡᱷᱟ ᱟᱠᱟᱫ ᱠᱚᱣᱟ᱾ ᱡᱚᱛᱚ ᱟᱹᱛᱩ ᱨᱮ, ᱡᱚᱛᱚ ᱚᱲᱟᱜ ᱨᱮ ᱧᱮᱞ ᱢᱟ, ᱩᱭᱦᱟᱹᱨ ᱢᱟ, ᱵᱤᱪᱟᱹᱨ ᱢᱟ, ᱱᱚᱣᱟ ᱠᱟᱛᱷᱟ ᱥᱟᱹᱨᱤ ᱪᱮ ᱠᱷᱟᱹᱞᱤ? ᱟᱵᱚᱨᱮᱱ ᱵᱚᱸᱜᱟ ᱵᱩᱨᱩ ᱡᱩᱫᱤ ᱠᱚ ᱥᱟᱹᱨᱤᱭᱟ, ᱮᱱᱠᱷᱟᱱ ᱦᱟᱱᱟ ᱱᱟᱣᱟ ᱫᱷᱚᱨᱚᱢ ᱪᱮ ᱪᱮᱞᱟ ᱪᱮ ᱚᱡᱷᱟ ᱠᱚ ᱵᱟᱯᱮ ᱞᱟᱣ ᱟᱠᱟᱫ ᱠᱚᱣᱟ ᱦᱩᱱᱟᱹᱝ᱾ ᱱᱩᱠᱩ ᱡᱩᱫᱤ ᱠᱚ ᱵᱟᱧᱪᱟᱣ ᱫᱟᱲᱮᱭᱟᱵᱚᱱᱟ, ᱮᱱᱠᱷᱟᱱ ᱱᱩᱠᱩ ᱢᱟ ᱵᱟᱠᱚ ᱫᱚᱨᱠᱟᱨᱚᱜᱼᱟ᱾ ᱱᱩᱠᱩ ᱵᱟᱠᱚ ᱵᱟᱧᱪᱟᱣ ᱫᱟᱲᱮᱭᱟᱵᱚᱱ ᱠᱟᱱᱛᱮ ᱦᱟᱱᱟ ᱱᱟᱣᱟ ᱫᱷᱚᱨᱚᱢ ᱦᱟᱸᱰᱮ ᱱᱟᱰᱮ ᱯᱮ ᱪᱮᱞᱟ ᱟᱠᱟᱱᱟ, ᱦᱟᱹᱱᱤ ᱱᱟᱹᱭ ᱯᱮ ᱜᱩᱨᱩ ᱟᱠᱟᱫ ᱠᱚᱣᱟ᱾ ᱚᱠᱚᱭ ᱵᱩᱫᱷᱵᱟᱨ ᱵᱟᱯᱮ ᱡᱚᱢᱟ, ᱚᱠᱚᱭ ᱜᱩᱨᱩᱵᱟᱨ ᱵᱟᱯᱮ ᱡᱚᱢᱟ, ᱚᱠᱚᱭ ᱥᱩᱠᱨᱵᱟᱨ ᱵᱟᱯᱮ ᱮᱢᱚᱜᱼᱟ, ᱚᱠᱚᱭ ᱜᱟᱸᱰᱚ ᱨᱮ ᱵᱟᱯᱮ ᱫᱩᱲᱩᱵᱼᱟ, ᱚᱠᱚᱭ ᱦᱟᱹᱱᱤᱭᱟᱜ ᱵᱟᱯᱮ ᱡᱚᱢᱟ, ᱚᱠᱚᱭ ᱱᱟᱹᱭᱟᱜ ᱵᱟᱯᱮ ᱡᱚᱢᱟ᱾ ᱱᱚᱣᱟ ᱟᱵᱚ ᱡᱟᱦᱮᱨ ᱵᱚᱸᱜᱟ ᱠᱚ ᱢᱮᱛᱟ ᱵᱚᱱ ᱠᱟᱱᱟ ᱪᱮ ᱟᱵᱚᱨᱮᱱ ᱚᱡᱷᱟ ᱪᱮᱞᱟ ᱱᱩᱠᱩ ᱮᱴᱟᱜ ᱫᱷᱚᱨᱚᱢ ᱱᱩᱠᱩ ᱠᱚ ᱢᱮᱛᱟ ᱵᱚᱱ ᱠᱟᱱᱟ? ᱟᱪᱪᱷᱟ, ᱱᱩᱠᱩ ᱦᱚᱸᱵᱚ ᱚᱡᱷᱟ ᱟᱠᱟᱫ ᱠᱚᱣᱟ, ᱱᱩᱠᱩ ᱦᱚᱸᱵᱚ ᱪᱮᱞᱟ ᱟᱠᱟᱫ ᱠᱚᱣᱟ, ᱱᱩᱠᱩ ᱦᱚᱸ ᱫᱷᱚᱨᱚᱢ ᱦᱚᱸᱵᱚ ᱥᱟᱵ ᱟᱠᱟᱫᱟ᱾ ᱮᱱᱦᱚᱸ ᱟᱵᱚ ᱫᱚ ᱰᱟᱹᱱ ᱪᱟᱬᱚᱱ, ᱵᱟᱱ ᱪᱟᱬᱚᱱ, ᱦᱤᱥᱟᱹ ᱱᱚᱡᱚᱨ, ᱟᱯᱟᱛᱨᱤ ᱠᱚᱨᱮ ᱠᱷᱚᱱᱟᱜ ᱫᱚ ᱵᱟᱵᱚ ᱵᱟᱧᱪᱟᱣ ᱫᱟᱲᱮᱭᱟᱜ ᱠᱟᱱᱟ᱾ ᱱᱩᱠᱩ ᱦᱚᱸ ᱵᱟᱠᱚ ᱴᱟᱨᱦᱟᱣ ᱫᱟᱲᱮᱭᱟᱵᱚᱱ ᱠᱟᱱᱟ᱾ ᱱᱩᱠᱩ ᱦᱚᱸ ᱡᱩᱫᱤ ᱟᱵᱚ ᱱᱚᱣᱟ ᱫᱷᱚᱨᱚᱢ ᱦᱟᱱᱟ ᱫᱷᱚᱨᱚᱢ ᱥᱮᱵᱟ ᱥᱮᱵᱟ ᱛᱮ, ᱦᱟᱹᱱᱤᱭᱟᱜ ᱚᱲᱟᱜ ᱱᱟᱹᱭᱟᱜ ᱚᱲᱟᱜ ᱵᱟᱝ ᱪᱟᱞᱟᱣ ᱪᱟᱞᱟᱣ ᱛᱮ, ᱮᱱᱦᱚᱸ ᱡᱩᱫᱤ ᱟᱵᱚ ᱱᱚᱣᱟ ᱟᱦᱟ ᱯᱟᱹᱥᱨᱤ ᱦᱤᱥᱟᱹ ᱱᱚᱡᱚᱨ ᱠᱚᱨᱮ ᱠᱷᱚᱱ ᱵᱟᱵᱚ ᱵᱟᱧᱪᱟᱜ ᱠᱟᱱᱟ, ᱮᱱᱠᱷᱟᱱ ᱦᱚᱲ ᱢᱩᱪᱟᱹᱫ ᱨᱮ ᱩᱯᱟᱹᱭᱮᱫᱼᱟᱭ, ᱤᱧ ᱫᱚ ᱡᱤᱥᱩ ᱴᱷᱮᱱᱤᱧ ᱪᱟᱞᱟᱜᱼᱟ᱾ ᱟᱵᱚᱨᱮᱱ ᱦᱚᱲ ᱡᱤᱥᱩ ᱴᱷᱮᱱ ᱠᱚ ᱪᱟᱞᱟᱜ ᱠᱟᱱᱟ, ᱠᱷᱨᱤᱥᱴᱟᱱᱚᱜ ᱠᱟᱱᱟ ᱠᱚ᱾ ᱟᱵᱚ ᱥᱟᱱᱛᱟᱲ ᱫᱚᱵᱚ ᱠᱚᱢ ᱪᱟᱵᱟᱜ ᱠᱟᱱᱟ, ᱵᱟᱹᱭ ᱵᱟᱹᱭ ᱛᱮᱵᱚ ᱠᱚᱢᱚᱜ ᱠᱟᱱᱟ, ᱪᱟᱵᱟᱜ ᱟᱵᱚ, ᱞᱚᱯᱚᱜ ᱟᱵᱚ᱾ ᱟᱵᱚ ᱞᱮᱠᱟᱜᱮ ᱱᱩᱠᱩ ᱡᱟᱦᱟᱸ ᱠᱚ ᱩᱪᱟᱹᱲ ᱟᱠᱟᱱᱟ ᱠᱷᱨᱤᱥᱴᱟᱱ ᱫᱷᱚᱨᱢᱚ ᱨᱮ, ᱱᱩᱠᱩ ᱦᱚᱸ ᱢᱤᱫ ᱫᱤᱱ ᱦᱤᱞᱳᱜ ᱠᱚ ᱢᱮᱱᱮᱫ ᱛᱟᱦᱮᱸᱫ, "ᱟᱞᱮ ᱨᱮᱱ ᱵᱚᱸᱜᱟ ᱫᱚᱠᱚ ᱨᱤᱞᱟᱹᱢᱟᱞᱟ, ᱥᱟᱹᱨᱤ ᱥᱚᱛᱚᱣᱟ ᱠᱚ᱾" ᱟᱵᱚ ᱞᱮᱠᱟᱜᱮ ᱤᱧ ᱦᱚᱸᱧ ᱢᱮᱱᱮᱫ ᱛᱟᱦᱮᱸᱫ, ᱟᱞᱮ ᱨᱮᱱ ᱵᱚᱸᱜᱟ ᱫᱚ ᱟᱹᱰᱤ ᱠᱚ ᱥᱟᱹᱨᱤ ᱥᱚᱛᱚᱣᱟ, ᱞᱮᱠᱤᱱ ᱰᱨᱟᱢᱟ ᱨᱮ, ᱯᱷᱤᱞᱢ ᱨᱮ, ᱱᱚᱣᱟ ᱠᱚᱨᱮ ᱜᱮᱠᱚ ᱥᱟᱹᱠᱷᱤᱭᱟᱹᱛᱚᱜᱼᱟ᱾ ᱥᱟᱹᱨᱤ ᱛᱮᱫᱚ ᱠᱷᱟᱹᱞᱤ ᱜᱮ, ᱵᱟᱠᱚ ᱥᱟᱹᱠᱷᱤᱭᱟᱹᱛᱚᱜᱼᱟ᱾ ᱡᱟᱦᱟᱸᱭ ᱜᱮ ᱡᱟᱦᱟᱱᱟᱜ ᱯᱮ ᱢᱮᱱ, ᱠᱟᱛᱷᱟ ᱫᱚ ᱱᱚᱣᱟ ᱜᱮ ᱥᱟᱹᱨᱤᱭᱟ᱾ ᱡᱟᱦᱟᱸ ᱛᱤᱱᱟᱹᱜ ᱯᱮ ᱜᱮᱡᱮᱨᱟ, ᱠᱟᱛᱷᱟ ᱫᱚ ᱱᱚᱣᱟ ᱜᱮ ᱥᱟᱹᱨᱤᱭᱟ᱾ ᱟᱨ ᱡᱩᱫᱤ ᱱᱚᱣᱟ ᱠᱷᱟᱹᱞᱤᱭᱟ, ᱮᱱᱠᱷᱟᱱ ᱫᱤᱥᱚᱢ ᱨᱮ ᱱᱩᱠᱩ ᱚᱡᱷᱟ, ᱦᱟᱱᱟ ᱱᱟᱣᱟ ᱫᱷᱚᱨᱚᱢ ᱪᱮᱞᱟ ᱱᱩᱠᱩ ᱵᱟᱹᱜᱤ ᱦᱚᱪᱚ ᱠᱚᱢᱟ, ᱱᱩᱠᱩ ᱪᱮᱫ ᱫᱚᱨᱠᱟᱨ? ᱟᱵᱚ ᱢᱟ ᱡᱩᱫᱤ ᱵᱚᱸᱜᱟ ᱵᱩᱨᱩ ᱠᱚ ᱵᱟᱧᱪᱟᱣᱮᱫ ᱵᱚᱱᱟ, ᱟᱵᱚᱨᱮᱱ ᱵᱮᱥ ᱵᱚᱸᱜᱟ ᱵᱩᱨᱩ, ᱮᱱᱠᱷᱟᱱ ᱱᱩᱠᱩ ᱪᱮᱫᱟᱜ ᱵᱚ ᱴᱷᱟᱹᱨ ᱡᱚᱝ ᱟᱠᱟᱣᱱᱟ ᱟᱵᱚ? ᱡᱚᱛᱚ ᱦᱚᱲᱟᱜ ᱢᱮᱱ ᱞᱮᱠᱷᱟᱱ ᱪᱚᱲᱟᱜᱼᱟ᱾ ᱟᱫᱚ ᱴᱷᱤᱠᱟᱹᱭ ᱢᱟ ᱛᱤᱱᱟᱹᱜ ᱠᱚ ᱥᱟᱹᱨᱤᱭᱟ, ᱛᱤᱱᱟᱹᱜ ᱠᱚ ᱥᱚᱛᱚᱣᱟ, ᱟᱨ ᱜᱮᱡᱽᱨᱟᱜ ᱢᱟ᱾ ᱟᱹᱰᱤ ᱦᱚᱲ ᱟᱹᱰᱤ ᱞᱮᱠᱟ ᱯᱮ ᱵᱩᱡᱷᱟᱹᱣᱟ, ᱚᱠᱟ ᱞᱮᱠᱟ ᱯᱮ ᱵᱩᱡᱷᱟᱹᱣᱟ ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱚᱥᱩᱵᱤᱫᱷᱟ ᱯᱮ ᱵᱩᱡᱷᱟᱹᱣ ᱠᱷᱟᱱ ᱠᱚᱢᱮᱱᱴ ᱨᱮ ᱞᱟᱹᱭ ᱢᱟ ᱡᱮ, "ᱵᱟᱝᱟ ᱵᱟᱹᱵᱩ, ᱟᱢ ᱱᱚᱝᱠᱟᱱ ᱠᱟᱛᱷᱟᱢ ᱢᱮᱱᱮᱫᱼᱟ᱾" ᱱᱩᱠᱩ ᱫᱚ ᱯᱷᱤᱞᱢ ᱨᱮ, ᱰᱨᱟᱢᱟ ᱨᱮ, ᱱᱤᱭᱟᱹ ᱠᱚᱨᱮ ᱠᱚ ᱥᱟᱹᱠᱷᱤᱭᱟᱹᱛᱚᱜᱼᱟ, ᱟᱨ ᱥᱟᱹᱨᱤᱛᱮ ᱵᱟᱠᱚ ᱥᱟᱹᱠᱷᱤᱭᱟᱹᱛᱚᱜᱼᱟ᱾ ᱟᱨ ᱵᱟᱠᱷᱟᱱ ᱫᱚ ᱵᱟᱹᱜᱤ ᱠᱚᱢᱟ᱾ ᱚᱡᱷᱟ, ᱜᱩᱨᱩ, ᱪᱮᱞᱟ, ᱚᱱᱟ ᱫᱚ ᱵᱟᱹᱜᱤ ᱢᱟ᱾